ᱠᱚᱞᱮ ᱮᱨᱮᱧᱡᱽ ᱠᱟᱜᱼᱟ, ᱥᱮ ᱱᱚᱜᱼᱚᱭ ᱫᱟᱸᱥᱟᱭ ᱞᱮ ᱮᱱᱮᱡ ᱦᱚᱪᱚᱭᱮᱫ ᱠᱚ᱾ ᱱᱚᱣᱟ ᱫᱚ ᱫᱟᱨᱟᱭ ᱠᱟᱱ 23 ᱚᱠᱴᱳᱵᱚᱨ, ᱫᱮᱵᱤ ᱠᱟᱰᱟᱢᱟᱜ ᱦᱤᱞᱳᱜ ᱱᱚᱰᱮ ᱟᱢᱛᱚᱞᱟ ᱵᱟᱞᱟᱯᱟᱲᱟ LP school ᱵᱚᱞ ᱯᱷᱤᱞᱰ ᱴᱟᱺᱰᱤ ᱨᱮ ᱢᱤᱫᱴᱮᱡ ᱢᱟᱨᱟᱝ ᱫᱟᱸᱥᱟᱭ ᱮᱱᱮᱡ ᱯᱨᱳᱜᱨᱟᱢ ᱞᱮ ᱫᱚᱦᱚ ᱠᱟᱜᱼᱟ᱾ ᱠᱚᱢ ᱥᱮ ᱠᱚᱢ ᱱᱚᱰᱮ 5000 ᱡᱚᱱ ᱫᱟᱸᱥᱟᱭ ᱮᱱᱮᱡ ᱫᱚᱞ ᱠᱚ ᱦᱤᱡᱩᱜᱼᱟ ᱟᱨ ᱩᱱᱠᱩ ᱱᱚᱰᱮ ᱠᱚ ᱫᱟᱸᱥᱟᱭ ᱠᱚ ᱮᱱᱮᱡᱚᱜᱼᱟ᱾ ᱟᱨ ᱚᱠᱟᱴᱟᱜ ᱠᱟᱱᱟ ᱟᱵᱚᱣᱟᱜ ᱥᱟᱱᱛᱟᱞᱟᱜ, ᱢᱟᱱᱮ ᱫᱟᱸᱥᱟᱭ ᱚᱠᱟᱴᱟᱜ ᱟᱵᱚ ᱯᱚᱨᱚᱢᱯᱚᱨᱟ ᱢᱮᱱᱟᱜ ᱛᱟᱵᱚᱱ ᱥᱟᱱᱛᱟᱞ ᱡᱟᱹᱛ ᱨᱮ, ᱛᱚ ᱚᱱᱟ ᱱᱚᱰᱮ ᱩᱫᱩᱜ ᱨᱮᱭᱟᱜ ᱜᱚᱴᱟᱣ ᱠᱟᱱᱟ᱾ ᱟᱨ ᱱᱚᱣᱟ ᱨᱮ ᱢᱚᱡᱽ ᱢᱚᱡᱽ ᱯᱮᱲᱟ ᱠᱚ ᱱᱮᱣᱛᱟ ᱦᱚᱪᱚ ᱠᱟᱱᱟ᱾ ᱟᱫᱚ ᱛᱤᱦᱤᱧ ᱱᱩᱠᱩ ᱫᱟᱸᱥᱟᱭ ᱫᱚᱞ ᱚᱠᱚᱭ ᱠᱚ ᱱᱚᱰᱮ ᱠᱚ ᱯᱟᱨᱴᱤᱥᱤᱯᱮᱴᱟ, ᱩᱱᱠᱩ ᱞᱟᱹᱜᱤᱫ ᱢᱤᱢᱤᱫ ᱜᱚᱴᱮᱡ ᱟᱞᱮ ᱥᱟᱸᱫᱮᱥ ᱮᱢᱟ ᱠᱚ ᱞᱟᱹᱜᱤᱫ ᱱᱚᱣᱟ ᱯᱨᱳᱜᱨᱟᱢ ᱱᱚᱰᱮ ᱞᱮ ᱫᱚᱦᱚ ᱠᱟᱜᱼᱟ᱾ ᱛᱚᱵᱮ ᱱᱩᱠᱩ ᱫᱤᱥᱚᱢ ᱦᱚᱲ ᱴᱷᱮᱱ ᱱᱚᱣᱟ ᱜᱮ ᱟᱞᱮ ᱱᱚᱣᱟ ᱫᱟᱸᱥᱟᱭ ᱮᱱᱮᱡ ᱥᱮ ᱱᱚᱣᱟ ᱫᱟᱸᱥᱟᱭ ᱯᱷᱮᱥᱴᱤᱵᱮᱞ ᱥᱮᱞᱤᱵᱨᱮᱥᱚᱱ ᱠᱚᱢᱤᱴᱤ, ᱢᱮᱛᱟᱜ ᱢᱮ ᱫᱟᱸᱥᱟᱭ ᱮᱱᱮᱡ ᱯᱨᱳᱜᱨᱟᱢ ᱪᱟᱞᱟᱣ ᱵᱟᱱᱟᱣ ᱠᱚ ᱟᱞᱮ ᱥᱮᱫ ᱠᱷᱚᱱ ᱢᱤᱫᱴᱮᱡ ᱱᱮᱦᱚᱨ ᱞᱮ ᱫᱚᱦᱚᱭᱮᱫᱟ᱾ ᱛᱚᱵᱮ ᱱᱚᱰᱮ ᱫᱟᱸᱥᱟᱭ ᱮᱱᱮᱡ ᱚᱠᱚᱭ ᱠᱚ ᱱᱚᱰᱮ ᱠᱚ ᱯᱟᱨᱴᱤᱥᱤᱯᱮᱴᱟ, ᱛᱚᱵᱮ ᱱᱚᱰᱮ ᱫᱚ ᱱᱩᱠᱩ ᱯᱮᱭᱟ ᱤᱭᱟᱹ ᱞᱮ ᱫᱚᱦᱚ ᱠᱟᱜᱼᱟ᱾ ᱢᱤᱫᱴᱮᱡ ᱫᱚ ᱦᱩᱭᱩᱜ ᱠᱟᱱᱟ ᱰᱨᱮᱥ ᱨᱮᱭᱟᱜ, ᱛᱚ ᱰᱨᱮᱥ ᱫᱚ ᱯᱩᱸᱰ, ᱢᱟᱱᱮ ᱯᱩᱸᱰ ᱰᱨᱮᱥ ᱦᱩᱭᱩᱜ ᱡᱚᱲᱟ, ᱯᱩᱸᱰ ᱜᱮᱧᱡᱤ ᱟᱨ ᱦᱟᱹᱨᱭᱟᱹᱲ ᱯᱟᱹᱧᱪᱤ ᱟᱨ ᱫᱟᱹᱲᱦᱤ ᱨᱮᱱᱟᱜ ᱦᱚᱸ ᱦᱟᱹᱨᱭᱟᱹᱲ ᱜᱮ, ᱟᱨ ᱢᱟᱨᱟᱜ ᱯᱤᱧᱪᱟᱹᱨ ᱛᱟᱦᱮᱱ ᱡᱟᱹᱨᱩᱲᱟ, ᱟᱨ ᱱᱩᱠᱩ ᱞᱮᱸᱜᱟ ᱪᱟᱹᱲᱪᱟᱹᱲᱤ ᱛᱟᱦᱮᱱ ᱡᱟᱹᱨᱩᱲᱟ, ᱟᱨ ᱤᱭᱟᱹ ᱯᱟᱴ ᱪᱮᱞᱟ ᱵᱟᱹᱴᱤ ᱛᱟᱦᱮᱱ ᱡᱟᱹᱨᱩᱲᱟ᱾ ᱱᱚᱣᱟ ᱠᱚ ᱡᱮᱢᱚᱱ ᱠᱚ ᱟᱹᱜᱩ ᱛᱚᱨᱟᱭ, ᱚᱠᱚᱭ ᱠᱚ ᱫᱟᱸᱥᱟᱭ ᱮᱱᱮᱡ ᱯᱟᱨᱴᱤ ᱱᱚᱰᱮ ᱠᱚ ᱦᱤᱡᱩᱜᱼᱟ, ᱫᱚᱞ ᱠᱚ ᱦᱤᱡᱩᱜᱼᱟ, ᱛᱚ ᱱᱚᱣᱟ ᱜᱮ ᱟᱞᱮ ᱥᱟᱸᱫᱮᱥ ᱞᱮ ᱮᱢᱟ ᱠᱚ ᱠᱟᱱᱟ᱾ ᱟᱨ ᱡᱮᱢᱚᱱ ᱱᱤᱭᱟᱹ ᱥᱟᱶ ᱥᱟᱶᱛᱮ ᱫᱟᱸᱥᱟᱭ ᱮᱱᱮᱡ ᱨᱮ ᱚᱠᱟᱴᱟᱜ ᱱᱚᱰᱮ ᱠᱚ ᱞᱮ ᱮᱱᱮᱡ ᱦᱚᱪᱚ ᱠᱚᱣᱟ, ᱚᱠᱟᱴᱟᱜ ᱢᱟᱱᱮ ᱱᱚᱰᱮ ᱢᱤᱫᱴᱮᱡ ᱤᱱᱟᱹᱜ ᱥᱟᱸᱜᱮ ᱦᱚᱲᱟᱜ ᱢᱤᱫᱴᱮᱡ ᱮᱱᱮᱡ ᱡᱩᱫᱤ ᱢᱤᱫ ᱛᱮ ᱵᱟᱝ ᱦᱩᱭ ᱞᱮᱱ ᱠᱷᱟᱡ ᱜᱚᱲᱵᱚᱲᱚᱜᱼᱟ᱾ ᱚᱱᱟ ᱤᱭᱟᱹᱛᱮ ᱢᱤᱫᱴᱮᱡ ᱟᱞᱮ ᱠᱚᱢᱤᱴᱤ ᱥᱮᱫ ᱠᱷᱚᱡ ᱱᱚᱰᱮ ᱢᱤᱫᱴᱮᱡ ᱫᱟᱸᱥᱟᱭ ᱮᱱᱮᱡ ᱨᱮᱭᱟᱜ ᱢᱤᱫᱴᱮᱡ ᱤᱭᱟᱹ ᱞᱮ ᱥᱮᱨᱮᱧ, ᱱᱚᱰᱮ ᱵᱟᱨᱭᱟ ᱯᱮᱭᱟ ᱜᱟᱱ ᱥᱮᱨᱮᱧ ᱞᱮ ᱤᱭᱟᱹᱣ ᱠᱟᱜᱼᱟ᱾ ᱟᱨ ᱱᱚᱣᱟ ᱥᱮᱨᱮᱧ ᱫᱚ ᱛᱮᱦᱮᱧ ᱱᱚᱣᱟ ᱵᱷᱤᱰᱤᱭᱳ ᱯᱮ ᱧᱮᱞᱟ ᱱᱟᱦᱟᱜ᱾ ᱟᱨ ᱥᱮᱨᱮᱧ ᱫᱚ ᱱᱚᱝᱠᱟᱱᱟᱜ ᱦᱩᱭᱩᱜ ᱠᱟᱱᱟ, ᱢᱤᱫᱴᱮᱡ ᱞᱚᱵᱚᱭ ᱥᱮᱨᱮᱧ ᱫᱚ ᱱᱚᱣᱟ ᱞᱮ ᱫᱚᱦᱚ ᱠᱟᱜᱼᱟ, ᱛᱚᱠᱚᱭ ᱜᱩᱨᱩ ᱜᱩᱨᱩᱭ ᱯᱤᱸᱰ ᱞᱮᱫᱟ, ᱛᱚᱠᱚᱭ ᱜᱩᱨᱩ ᱫᱚᱭ ᱟᱠᱷᱲᱟ ᱞᱮᱫᱟ, ᱚᱱᱟ ᱨᱮᱭᱟᱜ ᱞᱚᱵᱚᱭ ᱥᱮᱨᱮᱧ᱾ ᱟᱨ ᱮᱱᱮᱡ ᱫᱚ ᱦᱩᱭᱩᱜᱼᱟ ᱛᱚᱠᱚᱭ ᱜᱩᱨᱩ ᱨᱩᱠᱩᱭᱟᱦᱳ, ᱡᱟᱸᱡᱟᱲᱩ ᱡᱟᱢᱟᱨᱮ ᱡᱷᱩᱢᱩᱨᱮ ᱥᱟᱰᱮ ᱠᱟᱱ, ᱡᱟᱸᱡᱟᱲᱩ ᱡᱟᱢᱟᱨᱮ ᱡᱷᱩᱢᱩᱨᱮ ᱨᱟᱹᱢᱠᱤ ᱨᱟᱣᱟᱜ ᱠᱟᱱ᱾ ᱠᱟᱢᱨᱩ ᱜᱩᱨᱩᱭ ᱨᱩᱠᱩᱭᱟᱦᱳ, ᱡᱟᱸᱡᱟᱲᱩ ᱡᱷᱟᱢᱟᱨᱮ ᱡᱷᱩᱢᱩᱨᱮ ᱥᱟᱰᱮ ᱠᱟᱱ, ᱡᱟᱸᱡᱟᱲᱩ ᱡᱷᱟᱢᱟᱨᱮ ᱡᱷᱩᱢᱩᱨᱮ ᱨᱟᱹᱢᱠᱤ ᱨᱟᱣᱟᱜ ᱠᱟᱱ, ᱱᱚᱣᱟ ᱥᱮᱨᱮᱧ ᱛᱮᱯᱮ ᱮᱱᱮᱡᱼᱟ᱾ ᱟᱨ ᱢᱤᱫᱴᱮᱡ ᱫᱚᱥᱟᱨᱟᱜ ᱥᱮᱨᱮᱧ ᱫᱚ ᱦᱩᱭᱩᱜ ᱠᱟᱱᱟ, ᱛᱤ ᱨᱮᱛᱟᱭ ᱨᱟᱹᱭᱞᱟᱹ ᱢᱩᱫᱟᱹᱢ ᱥᱟᱰᱮ ᱠᱟᱱ, ᱡᱟᱸᱜᱟ ᱨᱮᱛᱟᱭ ᱵᱟᱠ ᱥᱟᱰᱮ ᱠᱟᱱ᱾ ᱱᱤᱠᱩ ᱠᱚᱫᱚ ᱠᱟᱢᱨᱩ ᱜᱩᱨᱩ ᱨᱮᱱ ᱪᱮᱞᱟ ᱠᱟᱱᱟ ᱠᱚ, ᱱᱤᱠᱩ ᱠᱚᱫᱚ ᱠᱟᱢᱨᱩ ᱜᱩᱨᱩ ᱨᱮᱱ ᱪᱮᱞᱟ ᱠᱟᱱᱟ ᱠᱚ᱾ ᱱᱚᱣᱟ ᱵᱟᱨᱭᱟ ᱥᱮᱨᱮᱧ ᱛᱮᱯᱮ ᱮᱱᱮᱡᱼᱟ, ᱱᱚᱣᱟ ᱯᱮ ᱪᱮᱫᱟ᱾ ᱟᱨ ᱮᱱᱮᱡ ᱨᱮᱭᱟᱜ ᱪᱮᱫ ᱞᱮᱠᱟ ᱠᱚ ᱮᱱᱮᱡᱼᱟ, ᱚᱱᱟ ᱢᱟ ᱱᱚᱣᱟ ᱤᱭᱟᱹ ᱨᱮᱯᱮ ᱧᱮᱞ ᱫᱟᱲᱮᱭᱟᱜ ᱠᱟᱱᱟ, ᱱᱩᱠᱩ ᱚᱠᱟᱴᱟᱜ ᱠᱚ ᱮᱱᱮᱡ ᱠᱟᱱᱟ, ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱱᱚᱣᱟ ᱞᱮᱠᱟ ᱮᱱᱮᱡᱚᱜ ᱛᱟᱵᱚᱱ ᱯᱮ᱾ ᱛᱚᱵᱮ ᱡᱚᱛᱚ ᱦᱚᱲ 195 ᱴᱤ ᱜᱨᱩᱯ ᱠᱚ ᱦᱤᱡᱩᱜᱼᱟ, 195 ᱴᱤ ᱜᱨᱩᱯ ᱡᱮᱢᱚᱱ ᱢᱤᱫ ᱛᱮᱵᱚᱱ ᱮᱱᱮᱡ ᱫᱟᱲᱮᱭᱟᱜ ᱟᱨ ᱱᱚᱣᱟ ᱫᱤᱥᱚᱢ ᱦᱚᱲ ᱵᱚᱱ ᱩᱫᱩᱜ ᱫᱟᱲᱮᱭᱟᱠᱚ ᱡᱮ ᱥᱟᱱᱛᱟᱞ ᱡᱟᱹᱛᱟᱜ ᱢᱤᱫᱴᱮᱡ ᱱᱚᱣᱟ ᱟᱹᱰᱤ ᱢᱟᱨᱟᱝ ᱟᱵᱚᱣᱟᱜ ᱠᱟᱞᱪᱟᱨ ᱠᱟᱱ ᱛᱟᱵᱚᱱᱟ ᱢᱮᱱᱛᱮ, ᱥᱮ ᱥᱟᱱᱛᱟᱞ ᱡᱟᱹᱛᱟᱜ ᱡᱮ ᱤᱱᱟᱹᱜ ᱢᱚᱡᱽ ᱠᱟᱞᱪᱟᱨ ᱢᱮᱱᱟᱜᱼᱟ, ᱤᱱᱟᱹᱜ ᱢᱚᱡᱽ ᱫᱟᱸᱥᱟᱭ ᱮᱱᱮᱡ ᱢᱮᱱᱟᱜᱼᱟ, ᱚᱱᱟ ᱫᱤᱥᱚᱢ ᱦᱚᱲ ᱴᱷᱮᱡ ᱡᱮᱢᱚᱱ ᱟᱵᱚ ᱵᱚᱱ ᱩᱫᱩᱜ ᱫᱟᱲᱮᱭᱟᱜ ᱟᱨ ᱟᱱ ᱟᱱ ᱡᱟᱹᱛ ᱴᱷᱮᱡ ᱟᱵᱚ ᱡᱮᱢᱚᱱ ᱢᱤᱫᱴᱮᱱ ᱡᱟᱹᱛ ᱠᱟᱱᱟ ᱵᱚᱱ, ᱥᱟᱱᱛᱟᱞ ᱡᱟᱹᱛ ᱠᱟᱱᱟ ᱵᱚᱱ ᱢᱮᱱᱛᱮ ᱡᱮᱢᱚᱱ ᱩᱯᱨᱩᱢ ᱵᱚᱱ ᱩᱫᱩᱜ ᱫᱟᱲᱮᱭᱟᱜ᱾ ᱟᱨ ᱫᱚᱥᱟᱨ ᱛᱮ ᱢᱤᱫᱴᱮᱡ ᱞᱚᱵᱚᱭ ᱥᱮᱨᱮᱧ ᱟᱨᱦᱚᱸ ᱞᱮ ᱫᱚᱦᱚ ᱠᱟᱜᱼᱟ, ᱚᱱᱟ ᱫᱚ ᱦᱩᱭᱩᱜ ᱠᱟᱱᱟ ᱛᱚᱠᱚᱭ ᱜᱩᱨᱩᱭ ᱯᱩᱡᱟᱹᱭᱟ ᱦᱳ ᱵᱤᱨ ᱥᱤᱸᱡᱟᱹ ᱵᱩᱴᱟᱹ ᱨᱮ, ᱛᱚᱠᱚᱭ ᱜᱩᱨᱩᱭ ᱯᱩᱡᱟᱹᱭᱟ ᱦᱳ ᱵᱤᱨ ᱥᱤᱸᱡᱟᱹ ᱵᱟᱦᱟ ᱵᱩᱴᱟᱹ ᱨᱮ, ᱠᱟᱢᱨᱩ ᱜᱩᱨᱩᱭ ᱯᱩᱡᱟᱹᱭᱟ ᱦᱳ ᱵᱤᱨ ᱥᱤᱸᱡᱟᱹ ᱵᱩᱴᱟᱹ ᱨᱮ, ᱠᱟᱢᱨᱩ ᱜᱩᱨᱩᱭ ᱯᱩᱡᱟᱹᱭᱟ ᱦᱳ ᱵᱤᱨ ᱥᱤᱸᱡᱟᱹ ᱵᱟᱦᱟ ᱵᱩᱴᱟᱹ ᱨᱮ᱾ ᱛᱚᱵᱮ ᱱᱚᱣᱟ ᱵᱟᱨᱭᱟ ᱞᱚᱵᱚᱭ ᱥᱮᱨᱮᱧ ᱟᱨ ᱵᱟᱨᱭᱟ ᱫᱚ ᱱᱚᱣᱟ ᱮᱱᱮᱡ ᱨᱮᱭᱟᱜ ᱥᱮᱨᱮᱧ᱾ ᱛᱚᱵᱮ ᱱᱚᱣᱟ ᱡᱮᱢᱚᱱ ᱯᱮ ᱥᱮᱨᱮᱧᱟ ᱟᱨ ᱱᱚᱣᱟ ᱥᱟᱶ ᱥᱟᱶᱛᱮ ᱱᱚᱰᱮ ᱚᱠᱟ ᱞᱮᱠᱟ ᱱᱚᱰᱮ ᱞᱮ ᱮᱱᱮᱡ ᱦᱚᱪᱚ ᱟᱠᱟᱫ ᱠᱚ, ᱱᱚᱣᱟ ᱞᱮᱠᱟ ᱡᱮᱢᱚᱱ ᱯᱮ ᱯᱨᱮᱠᱴᱤᱥᱚᱜ ᱛᱟᱵᱚᱱ᱾ ᱟᱨ ᱫᱟᱨᱟᱭ ᱠᱟᱱ 23 ᱛᱟᱹᱨᱤᱠᱷ, 23 ᱚᱠᱴᱳᱵᱚᱨ, ᱱᱚᱵᱚᱢᱤ ᱦᱤᱞᱳᱜ, ᱫᱮᱵᱤ ᱱᱚᱵᱚᱢᱤ ᱦᱤᱞᱳᱜ ᱱᱚᱰᱮ ᱟᱢᱛᱚᱞᱟ ᱵᱟᱞᱟᱯᱟᱲᱟ, ᱪᱤᱨᱟᱝ ᱡᱤᱞᱟ ᱨᱮ ᱢᱮᱱᱟᱜ ᱟᱢᱛᱚᱞᱟ ᱵᱟᱞᱟᱯᱟᱲᱟ LP school ᱵᱚᱞ ᱯᱷᱤᱞᱰ ᱴᱟᱺᱰᱤ ᱨᱮ ᱡᱟᱠ ᱡᱚᱢᱚᱠ ᱛᱮ ᱡᱮᱢᱚᱱ ᱯᱮ ᱦᱤᱡᱩᱜ ᱛᱟᱵᱚᱱ᱾ ᱟᱨ ᱧᱮᱧᱮᱞᱤᱭᱟᱹ ᱠᱚᱦᱚᱸ ᱞᱮ ᱱᱮᱣᱛᱟᱭᱮᱫ ᱯᱮ ᱠᱟᱱᱟ ᱟᱞᱮ ᱠᱚᱢᱤᱴᱤ ᱥᱮᱫ ᱠᱷᱚᱱ, ᱡᱮᱢᱚᱱ ᱡᱟᱠ ᱡᱚᱢᱚᱠ ᱟᱵᱚᱣᱟᱜ ᱱᱚᱣᱟ, ᱟᱵᱚᱣᱟᱜ ᱡᱮᱦᱮᱛᱩ ᱱᱚᱣᱟ ᱯᱚᱨᱚᱢᱯᱚᱨᱟ ᱫᱟᱸᱥᱟᱭ ᱮᱱᱮᱡ, ᱱᱚᱣᱟ ᱟᱹᱰᱤ ᱢᱟᱨᱟᱝ ᱟᱵᱚ ᱱᱚᱣᱟ ᱨᱮ ᱨᱚᱦᱚᱥᱭᱚ ᱢᱮᱱᱟᱜ ᱛᱟᱵᱚᱱᱟ, ᱱᱚᱣᱟ ᱨᱮ ᱟᱵᱚᱣᱟᱜ ᱩᱯᱨᱩᱢ ᱢᱮᱱᱟᱜ ᱛᱟᱵᱚᱱᱟ, ᱱᱚᱣᱟ ᱡᱮᱢᱚᱱ ᱟᱵᱚ ᱵᱚᱱ ᱨᱟᱹᱠᱷᱤ ᱡᱚᱜᱟᱣ᱾ ᱚᱱᱟ ᱤᱭᱟᱹᱛᱮ ᱡᱚᱛᱚ ᱦᱚᱲ ᱞᱮ ᱱᱮᱣᱛᱟᱭᱮᱫ ᱯᱮ ᱠᱟᱱᱟ ᱫᱤᱥᱚᱢ ᱯᱮᱲᱟ, ᱡᱮᱢᱚᱱ ᱩᱱ ᱦᱤᱞᱳᱜ 23 ᱛᱟᱹᱨᱤᱠᱷ ᱚᱠᱴᱳᱵᱚᱨ ᱫᱚ ᱡᱮᱢᱚᱱ ᱯᱮ ᱡᱟᱠ ᱡᱚᱢᱚᱠ ᱥᱮᱛᱟᱜ ᱵᱮᱞᱟ 10 ᱵᱟᱡᱟ ᱠᱷᱚᱱ ᱜᱮ ᱡᱮᱢᱚᱱ ᱱᱚᱣᱟ ᱵᱚᱞ ᱯᱷᱤᱞᱰ ᱴᱟᱺᱰᱤ ᱨᱮᱵᱚᱱ ᱡᱟᱣᱨᱟᱜ᱾ ᱟᱨ ᱚᱱᱠᱟᱛᱮ ᱚᱠᱚᱭ ᱠᱚ ᱢᱟᱨᱟᱝ ᱯᱮᱲᱟ ᱱᱚᱰᱮ ᱠᱚ ᱦᱤᱡᱩᱜ, ᱩᱱᱠᱩ ᱵᱚᱱ ᱧᱮᱞ ᱦᱚᱪᱚ ᱠᱚ, ᱟᱨ ᱢᱤᱰᱤᱭᱟ ᱠᱚᱨᱮᱱ ᱠᱚ ᱦᱤᱡᱩᱜ, ᱩᱱᱠᱩ ᱡᱮᱢᱚᱱ ᱫᱤᱥᱚᱢ ᱦᱚᱲ ᱟᱵᱚᱣᱟᱜ ᱱᱚᱣᱟ ᱚᱠᱟᱴᱟᱜ ᱫᱚ ᱠᱟᱞᱪᱟᱨ ᱠᱟᱱ ᱛᱟᱵᱚᱱ, ᱟᱹᱰᱤ ᱫᱤᱱ ᱠᱷᱚᱱ ᱵᱚᱱ ᱨᱟᱹᱠᱷᱤ ᱡᱚᱜᱟᱣ ᱟᱹᱜᱩ ᱟᱠᱟᱫ, ᱚᱱᱟ ᱵᱚᱱ ᱩᱫᱩᱜ ᱫᱟᱲᱮᱭᱟᱜ᱾ ᱡᱚᱦᱟᱨ᱾